ᱚᱠᱟ ᱥᱮᱫ ᱨᱮ? ᱢᱟᱲᱟᱝ᱾ ᱱᱚᱣᱟ ᱛᱚᱠᱛᱟ ᱠᱷᱚᱱ ᱪᱮᱛᱟᱱ᱾ ᱦᱳᱭ᱾ ᱢᱟ, ᱩᱰᱤ ᱰᱮᱢᱮᱡᱽ ᱫᱚ᱾ ᱱᱚᱣᱟ ᱫᱷᱟᱨᱮ ᱠᱷᱚᱱ ᱧᱮᱞᱚᱜ ᱠᱟᱱᱟ᱾ ᱴᱷᱤᱠ ᱜᱮᱭᱟ᱾ ᱥᱟᱦᱟ ᱫᱚ ᱦᱤᱞᱳᱜ ᱯᱮ ᱛᱟᱦᱮᱱᱟ᱾ ᱢᱟ, ᱪᱟᱯᱟᱫᱟ᱾ ᱨᱟᱹᱯᱩᱫ ᱠᱟᱛᱮ ᱭᱟ᱾ ᱚᱸᱰᱮ ᱦᱤᱞᱟᱹᱜ ᱫᱚ ᱚᱸᱰᱮ ᱵᱟᱭᱟ᱾ ᱟᱨ ᱛᱚᱯᱮ ᱟᱢᱲᱟ ᱨᱮ᱾ ᱩᱱᱤ ᱚᱸᱰᱮ ᱦᱤᱞᱟᱹᱜ ᱫᱚ ᱩᱱᱤ᱾ ᱚ ᱦᱚᱸ᱾ ᱦᱳᱭ, ᱦᱳᱭ, ᱦᱟᱯᱮ ᱟᱲᱟᱜ ᱠᱚ᱾ ᱛᱩᱧ ᱢᱮ, ᱛᱩᱧ ᱢᱮ, ᱛᱩᱧ ᱢᱮ᱾ ᱪᱚᱴ ᱥᱮᱫ ᱦᱟᱹᱱᱤ ᱛᱚᱨᱟ ᱵᱟ᱾ ᱦᱟᱹᱱᱤ ᱛᱚᱨᱟ᱾ ᱦᱟᱯᱮ, ᱦᱟᱯᱮ, ᱦᱟᱯᱮ᱾ ᱦᱟᱯᱮ᱾ ᱮ, ᱫᱟᱜ ᱟᱞᱚᱢ ᱥᱮ᱾ ᱩᱦᱩᱨᱮ᱾ ᱵᱚᱦᱚᱜ ᱠᱚ᱾ ᱪᱩᱯᱤ ᱨᱮ ᱥᱟᱵ ᱠᱚᱢ, ᱪᱩᱯᱤ ᱨᱮ, ᱪᱩᱯᱤ ᱨᱮ᱾ ᱡᱚᱛᱚ ᱩᱰᱩᱠ ᱪᱟᱵᱟ ᱞᱮᱠᱚ ᱢᱮ᱾ ᱵᱟᱭ, ᱵᱟᱭ, ᱵᱟᱨᱭᱟ ᱜᱟᱱ ᱥᱟᱵ ᱠᱚᱢ᱾ ᱵᱟᱨᱭᱟ ᱜᱟᱱ ᱥᱟᱵ ᱠᱚᱢ ᱜᱮ᱾ ᱵᱟᱭ, ᱟᱹᱰᱤ ᱵᱟᱭ, ᱱᱚᱣᱟ ᱫᱷᱟᱨᱮ ᱦᱤᱡᱩᱜ ᱠᱟᱱ᱾ ᱞᱟᱢᱴᱟ᱾ ᱛᱤᱱᱟᱹᱜ ᱛᱟᱯᱮ? ᱱᱩᱠᱩ ᱱᱩᱱᱟᱹᱜ ᱦᱚᱯᱚᱱ ᱟᱭᱳ᱾ ᱮᱭ ᱱᱩᱠᱩ ᱟᱹᱰᱤ ᱰᱷᱮᱨ ᱟᱠᱚ᱾ ᱟᱨᱦᱚᱸ ᱠᱚ ᱧᱟᱢᱚᱜ ᱠᱟᱱᱟ᱾ ᱱᱚᱣᱟ ᱨᱮᱜᱮ? ᱦᱚᱸ, ᱟᱨᱦᱚᱸ ᱚᱱᱟ ᱠᱚ ᱢᱮᱱᱟᱜ᱾ ᱪᱮᱛᱟᱱ ᱦᱟᱹᱱᱤ᱾ ᱩᱞᱨᱮ, ᱩᱞᱨᱮ᱾ ᱪᱤ, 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 ᱪᱤ᱾ ᱵᱟᱝ ᱴᱷᱤᱠ ᱠᱮᱫᱮᱭᱟ ᱛᱚ᱾ ᱪᱤ, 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 ᱪᱤ᱾ ᱵᱟᱝ ᱴᱷᱤᱠ ᱪᱟᱵᱟ ᱠᱮᱫ ᱠᱚᱣᱟ ᱯᱮᱭᱟ᱾ ᱠᱟᱠᱟ, ᱱᱟᱜᱼᱟ ᱟᱹᱜᱩᱭ ᱛᱟᱢ᱾ ᱚᱸᱰᱮ ᱫᱚ ᱯᱩᱨᱟᱹ ᱥᱟᱵ ᱴᱷᱤᱠ ᱠᱮᱫᱮᱭᱟ, ᱦᱟᱸᱜ ᱤᱭᱟᱹᱭᱟᱢ᱾ ᱟᱯᱮ ᱰᱷᱚᱰ ᱨᱮ ᱵᱚᱞᱚ ᱠᱟᱱᱟ ᱱᱤᱛ ᱫᱚ᱾ ᱮᱠᱫᱚᱢ᱾ ᱚᱠᱟᱨᱮ, ᱚᱠᱟᱨᱮ? ᱰᱷᱚᱰ ᱨᱮ ᱵᱚᱞᱚ᱾ ᱥᱟᱵ ᱴᱷᱤᱠ ᱠᱟᱱᱟ᱾ ᱩᱱᱤ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱤᱭᱟᱹᱭᱮᱱ ᱛᱚ ᱦᱟᱸᱜ᱾ ᱦᱳᱭ᱾ ᱢᱮ, ᱢᱮ᱾ ᱟᱨ ᱱᱚᱣᱟ ᱛᱮ ᱦᱤᱡᱩᱜ ᱢᱮ, ᱩᱱᱟᱹᱜ ᱞᱟᱴᱟ ᱛᱮᱫᱚ ᱟᱞᱚᱢ ᱪᱟᱞᱟᱜᱼᱟ᱾ ᱱᱚᱜᱼᱚᱭ, ᱚᱱᱟ ᱫᱚ ᱥᱮᱸᱫᱽᱨᱟ ᱠᱚᱲᱟ᱾ ᱟᱞᱮ ᱜᱮ ᱜᱩᱰᱩ ᱥᱮᱸᱫᱽᱨᱟ ᱠᱚᱲᱟ᱾ ᱡᱟᱦᱳ, ᱱᱩᱭ ᱠᱚ ᱢᱮᱛᱟ ᱠᱚᱣᱟ ᱤᱭᱟᱹ ᱵᱟ᱾ ᱥᱮᱨᱜᱟ ᱜᱚᱡ ᱠᱚᱲᱟ᱾ ᱦᱟᱹᱱᱤᱭᱟᱜ ᱨᱟᱴ ᱯᱟᱴᱟ ᱟᱹᱜᱩᱭ ᱫᱚ᱾ ᱚᱱᱛᱮ ᱨᱮᱢ ᱧᱟᱢ ᱟᱠᱟᱫᱮᱭᱟ ᱥᱮ? ᱦᱳᱭ, ᱦᱳᱭ, ᱦᱳᱭ᱾ ᱪᱟᱭᱞᱚᱢ ᱨᱮ ᱥᱟᱵᱮ ᱢᱮ᱾ ᱱᱚᱜᱼᱚ ᱱᱚᱝᱠᱟ ᱥᱟᱰᱮ ᱠᱟᱱᱟ᱾ ᱨᱟᱛ ᱵᱟᱛ ᱨᱟᱡᱟ ᱵᱩᱫᱩ᱾ ᱟᱢ ᱫᱚ ᱥᱟᱵ ᱠᱟᱛᱮ ᱩᱰᱩᱠᱚᱜ ᱢᱮ᱾ ᱥᱟᱵᱮ ᱢᱮ, ᱪᱚᱴ ᱨᱮᱜᱮ ᱥᱟᱵ ᱠᱟᱛᱮ ᱟᱬᱜᱚᱭᱮᱢ᱾ ᱪᱮᱫ ᱞᱮᱠᱟ ᱠᱤᱞᱤ? ᱢᱟ ᱴᱩᱴᱤ ᱦᱚᱪᱚ᱾ ᱪᱮᱫ ᱮᱢ ᱫᱷᱩᱲᱤ ᱛᱩᱞᱟᱹ? ᱥᱟᱨᱜᱟ ᱜᱚᱡ ᱥᱮᱸᱫᱽᱨᱟ ᱠᱚᱣᱟᱜ ᱵᱟᱹᱴᱩᱞ ᱦᱚᱸ ᱵᱟᱹᱱᱩᱜᱼᱟ ᱟᱨ ᱦᱟᱯᱟᱜ ᱦᱚᱸ ᱵᱟᱹᱱᱩᱜ ᱛᱟᱠᱚᱣᱟ᱾ ᱵᱟᱹᱭᱟ᱾ ᱦᱚᱸ, ᱦᱚᱸ, ᱚᱱᱟ ᱦᱚᱸ ᱢᱟᱹᱨ᱾ ᱦᱚᱸ, ᱦᱚᱸ᱾ ᱥᱟᱵᱮ ᱢᱮ᱾ ᱢᱟᱹᱨ᱾ ᱱᱚᱛᱮ, ᱱᱚᱛᱮ ᱫᱮᱠᱷᱟᱭᱮᱢ᱾ ᱩᱱᱤ ᱫᱮᱭᱟ᱾ ᱩᱱᱤ ᱫᱮᱭᱟ᱾ ᱟᱹᱰᱤ ᱢᱟᱨᱟᱝ ᱤᱡ ᱠᱟᱱᱟᱭ ᱭᱟ᱾ ᱟᱛᱮᱱᱮ ᱠᱟᱱᱟ, ᱟᱛᱮᱱᱮ ᱠᱟᱱᱟ᱾ ᱟᱛᱮᱱᱮ ᱠᱟᱱᱟ᱾ ᱟᱛᱮᱱᱮ ᱠᱟᱱᱟ, ᱢᱟᱭ, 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 ᱢᱟ᱾ ᱪᱮᱞᱮ? ᱫᱮᱠᱷᱟᱭᱮᱢ, ᱱᱚᱛᱮ ᱫᱮᱠᱷᱟᱣ ᱧᱚᱜ ᱢᱮ᱾ ᱦᱳᱭ᱾ ᱦᱚᱸ, ᱜᱚᱡᱮ ᱛᱮ ᱫᱮᱠᱷᱟᱭᱮᱢ᱾ ᱚᱸᱰᱮ ᱠᱷᱚᱱ ᱜᱮ᱾ ᱢᱮ, ᱢᱮ, ᱢᱮ᱾ ᱫᱮᱠᱷᱟᱭ ᱢᱮ, ᱴᱩᱯᱨᱤ ᱥᱟᱵᱮ ᱢᱮ᱾ ᱟᱨ ᱵᱟᱠᱷᱟᱱ ᱱᱚᱛᱮ ᱪᱟᱵᱟ ᱨᱮᱢ ᱠᱮᱢᱮᱨᱟ᱾ ᱱᱚᱛᱮ, ᱱᱚᱛᱮ, ᱱᱚᱛᱮ᱾ ᱠᱮᱢᱮᱨᱟ ᱥᱮᱱ ᱪᱟᱵᱟ ᱨᱮᱢ ᱠᱮᱢᱮᱨᱟ ᱥᱮᱱ᱾ ᱵᱟᱭ ᱟᱲᱟᱜ ᱮᱜᱼᱟ, ᱟᱡ ᱠᱮᱢᱮᱨᱟ ᱪᱮᱫ ᱞᱟᱹᱜᱤᱫ? ᱱᱚᱰᱮ, ᱱᱚᱰᱮ, ᱱᱚᱰᱮ ᱨᱮ᱾ ᱵᱟᱝ, ᱱᱩᱭ ᱫᱚ ᱥᱤᱠᱟᱹᱨᱤᱭᱟᱹ ᱠᱚᱲᱟ ᱠᱟᱱᱟᱭ᱾ ᱠᱮᱢᱮᱨᱟ ᱥᱮᱫ ᱪᱟᱯᱟᱭ ᱢᱮ ᱱᱟᱛᱮ᱾ ᱱᱚᱰᱮ, ᱱᱚᱰᱮ ᱨᱮ᱾ ᱦᱮᱸ, ᱦᱳᱭ᱾ ᱟᱞᱮᱭᱟ᱾ ᱧᱮᱞ ᱯᱮ, ᱧᱮᱞ ᱯᱮ᱾ ᱟᱯᱮᱭᱟᱜ ᱵᱟᱝ, ᱢᱟᱢᱚ? ᱵᱟᱵᱞᱩ ᱢᱟᱢᱚ, ᱱᱚᱰᱮ ᱢᱮᱱᱟᱜ ᱠᱚᱣᱟ ᱛᱚ? ᱵᱟᱝ ᱭᱟ᱾ ᱢᱟ, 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 ᱢᱟ᱾ ᱠᱚᱭᱚᱜ ᱠᱟᱜ ᱪᱚ᱾ ᱟᱯᱮ ᱚᱱᱛᱮᱧ ᱜᱷᱚᱲᱟ ᱛᱚᱨᱟ ᱯᱮᱭᱟ, ᱦᱮᱸ? ᱦᱮᱸ᱾ ᱫᱮᱡ ᱦᱚᱪᱚᱣᱟᱭ ᱢᱮ, ᱫᱮᱡ ᱦᱚᱪᱚᱣᱟᱭ ᱢᱮ, ᱦᱟᱸᱰᱮ ᱱᱟᱦᱟᱜ ᱫᱮᱡᱚᱜᱼᱟᱭ, ᱦᱮᱸ᱾ ᱟᱞᱚᱢ ᱦᱩᱲᱩᱝ ᱮᱭᱟ, ᱟᱞᱚᱢ ᱦᱩᱲᱩᱝ ᱮᱭᱟ᱾ ᱚᱠᱟ ᱴᱷᱮᱱ ᱢᱮᱱᱟᱜᱼᱟ? ᱚᱱᱛᱮ ᱨᱮᱜᱮ᱾ ᱱᱚᱣᱟ ᱪᱮᱛᱟᱱ ᱨᱮᱜᱮ, ᱪᱮᱛᱟᱱ ᱨᱮ᱾ ᱚᱠᱟ ᱪᱮᱛᱟᱱ ᱨᱮ ᱢᱮᱱᱟᱜᱼᱟ? ᱱᱚᱣᱟ ᱡᱷᱟᱹᱵᱩ ᱨᱮᱭᱟᱜ, ᱱᱚᱣᱟ ᱡᱷᱟᱹᱵᱩ ᱨᱮ᱾ ᱱᱟᱛᱮ ᱟᱨ ᱢᱤᱫ ᱦᱚᱲ ᱠᱟᱱᱟ᱾ ᱚᱸᱰᱮ ᱧᱮᱞ ᱦᱟᱛᱟᱲ ᱵᱤᱱ᱾ ᱦᱳᱭ᱾ ᱟᱯᱮ ᱚᱱᱟ ᱫᱷᱟᱨᱮ ᱵᱚᱞᱚ ᱦᱚᱪᱚ ᱢᱮ᱾ ᱚᱠᱟ ᱫᱷᱟᱨᱮ ᱛᱩᱧᱮᱭᱟ? ᱚᱪᱚᱜ, ᱚᱪᱚᱜ, ᱚᱪᱚᱜ ᱯᱮ, ᱚᱪᱚᱜ ᱯᱮ, ᱚᱪᱚᱜ ᱯᱮ᱾ ᱜᱩᱞᱤ ᱫᱚ ᱵᱟᱭ ᱪᱟᱞᱟᱜᱼᱟ, ᱥᱟᱨᱜᱟ ᱵᱟᱡᱟᱜ ᱠᱷᱟᱱ ᱵᱟᱭᱟ᱾ ᱪᱤᱞᱤᱭᱟ? ᱱᱮ, ᱱᱩᱭ, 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 ᱱᱩᱭ᱾ ᱫᱟᱞᱮ ᱢᱮ, ᱫᱟᱞᱮ ᱢᱮ, ᱫᱟᱞᱮ ᱢᱮ᱾ ᱫᱟᱞᱮ ᱢᱮ᱾ ᱡᱷᱩᱢ ᱧᱚᱜ ᱟᱛᱮ ᱠᱮᱢᱨᱟᱭ ᱯᱮ᱾ ᱱᱚᱛᱮ, ᱱᱚᱛᱮ ᱢᱮᱱᱟᱜ ᱮᱢᱟᱭ ᱠᱟᱱᱟ᱾ ᱵᱟᱹᱭ ᱵᱟᱹᱭ ᱛᱮ ᱚᱸᱰᱮ ᱵᱷᱤᱲᱟᱹᱣ ᱠᱟᱛᱮ ᱛᱤᱸᱜᱩ᱾ ᱠᱮᱢᱨᱟ ᱣᱟᱞᱟ ᱚᱠᱟᱭᱮᱱᱟᱭ? ᱦᱟᱹᱱᱤ, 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 ᱦᱟᱱᱛᱮ ᱜᱮ᱾ ᱦᱟᱯᱮ, ᱦᱟᱯᱮ᱾ ᱩᱱᱤ ᱚᱸᱰᱮ ᱞᱩᱠᱩ ᱞᱩᱠᱩ ᱫᱚ ᱚᱠᱟ ᱫᱚ ᱢᱟ ᱞᱟᱹᱭ ᱢᱮ᱾ ᱦᱳᱭ, ᱢᱮ, ᱛᱩᱧᱤ ᱢᱮ, ᱛᱩᱧᱤ ᱢᱮ᱾ ᱥᱟᱵ ᱟᱠᱟᱫᱤᱧ, ᱥᱟᱵ ᱟᱠᱟᱫᱤᱧ᱾ ᱛᱩᱧᱤ ᱢᱮ᱾ ᱥᱟᱵ ᱮᱱᱟ᱾ ᱫᱮᱠᱷᱟᱭ ᱢᱮ ᱠᱮᱢᱨᱟ ᱣᱟᱞᱟ᱾ ᱠᱮᱢᱨᱟ ᱣᱟᱞᱟ᱾ ᱫᱮᱠᱷᱟᱣ ᱢᱮᱭᱟ ᱱᱚᱛᱮ᱾ ᱦᱳᱭ᱾ ᱚᱠᱟ ᱞᱮᱠᱟ ᱯᱮᱴᱮᱨ? ᱱᱩᱭᱟ᱾ ᱢᱮ, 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 ᱢᱮ᱾ ᱵᱟᱝ ᱠᱟᱱᱟ ᱭᱟ᱾ ᱱᱩᱭ ᱫᱚ ᱵᱟᱝ ᱠᱟᱱᱟ᱾ ᱵᱟᱝ ᱠᱟᱱᱟ, ᱵᱟᱝ ᱠᱟᱱᱟ, ᱵᱟᱝ ᱠᱟᱱᱟ᱾ ᱚᱠᱚᱭ ᱠᱟᱱᱟᱭ? ᱚᱠᱚᱭ ᱱᱟᱜ ᱦᱟᱛᱮ ᱨᱮᱫᱚ? ᱠᱮᱢᱮᱨᱟ ᱵᱟᱞᱟ, ᱠᱮᱢᱮᱨᱟ ᱵᱟᱞᱟ, ᱠᱮᱢᱮᱨᱟ ᱵᱟᱞᱟ, ᱠᱮᱢᱮᱨᱟ ᱵᱟᱞᱟ, ᱟᱞᱚᱵᱚᱱ ᱥᱩᱨᱩᱜᱼᱟ᱾ ᱥᱟᱨᱜᱟ ᱥᱮᱸᱫᱽᱨᱟ ᱠᱚᱲᱟ ᱠᱟᱱ ᱛᱟᱞᱮᱭᱟ᱾ ᱚᱲᱟᱜ᱾ ᱱᱚᱛᱮ ᱫᱮᱠᱷᱟᱣ ᱧᱚᱜ ᱢᱮ᱾ ᱫᱮᱠᱷᱟᱣ ᱧᱚᱜ ᱢᱮ, ᱫᱮᱠᱷᱟᱣ ᱧᱚᱜ ᱢᱮ᱾ ᱛᱮᱨᱟ ᱠᱚᱲᱟ ᱠᱟᱱᱟ ᱢᱮ, ᱭᱟ, ᱭᱟᱦᱚ, ᱭᱟᱦᱚ, ᱯᱟᱹᱛᱭᱟᱹᱣ ᱢᱮ ᱛᱟᱞᱟᱝ ᱭᱟ, ᱯᱩᱨᱟᱹ ᱰᱮᱧᱡᱟᱨ ᱵᱟᱯᱟ᱾ 25 ᱴᱤᱠᱤ ᱧᱟᱢ ᱞᱟᱹᱭ ᱯᱮ ᱱᱟᱦᱟᱜ, ᱦᱮᱸ? ᱞᱟᱹᱭ ᱯᱮ ᱱᱟᱦᱟᱜ, ᱦᱳᱭ᱾ ᱦᱟᱱᱟ ᱫᱷᱟᱨᱮ ᱵᱚᱞᱚᱱ ᱯᱮ, ᱢᱤᱫ ᱦᱚᱲ ᱦᱩᱲᱩᱝ᱾ ᱫᱟᱞᱤ᱾ ᱦᱳᱭ᱾ ᱭᱟ, ᱩᱱᱠᱩ ᱠᱚᱭᱚᱜ ᱠᱚ᱾ ᱳᱭ, ᱳᱭ᱾ ᱳᱭ᱾ ᱧᱩᱨᱩᱜ ᱟᱯᱮ᱾ ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱦᱳᱭ, ᱦᱳᱭ, ᱵᱮᱢᱟᱨ ᱱᱩᱠᱩᱭ ᱵᱤᱱ ᱱᱤᱛᱚᱜ᱾ ᱪᱮᱫ ᱞᱮᱠᱟᱢ ᱥᱟᱵ ᱟᱢ ᱜᱚᱡ ᱠᱚᱣᱟ ᱥᱮ? ᱦᱚᱸ, ᱟᱬᱜᱚ ᱢᱮ᱾ ᱟᱨ ᱦᱟᱱᱮ ᱦᱟᱸᱰᱮ ᱵᱟ᱾ ᱚᱱᱠᱟ ᱛᱮᱵᱚᱱ ᱪᱟᱞᱟᱜᱼᱟ᱾ ᱦᱟᱱᱮ ᱦᱟᱸᱰᱮ, ᱦᱟᱱᱮ ᱤᱭᱟᱹ᱾ ᱠᱚᱝᱠᱨᱤᱴ ᱫᱷᱟᱨᱮ ᱱᱚᱰᱮ ᱢᱮᱱᱟᱜ ᱫᱚ᱾ ᱚᱸᱰᱮ ᱠᱚ ᱵᱟᱥᱟ ᱟᱠᱟᱱᱟ ᱥᱮ ᱵᱟᱝ? ᱪᱮᱫᱟᱜ ᱵᱟᱝ? ᱢᱮᱱᱟᱜᱼᱟ᱾ ᱦᱮᱸ᱾ ᱪᱚᱞᱚ, ᱵᱟᱹᱵᱩ, ᱥᱟᱵ ᱢᱮ᱾ ᱪᱚᱞᱚ, ᱪᱚᱞᱚ, ᱟᱨ ᱫᱩᱞᱟᱹᱲ᱾ ᱱᱤᱛᱚᱜ ᱢᱟ ᱦᱟᱢᱟᱞ ᱤᱫᱤᱭᱮᱱ ᱜᱮᱭᱟ ᱵᱮᱜᱽ ᱢᱮᱭᱟ᱾ ᱦᱟᱹᱨᱤ ᱥᱮ? ᱱᱚᱜᱼᱚ ᱱᱚᱝᱠᱟ ᱛᱮᱵᱚ ᱨᱟᱠᱟᱵᱼᱟ᱾ ᱰᱟᱝ ᱠᱷᱟᱴᱚ ᱮᱱᱟ ᱭᱟ᱾ ᱛᱩᱧᱤ ᱢᱮ᱾ ᱢᱟ ᱭᱟ, ᱰᱟᱝ ᱠᱚᱯᱮ ᱥᱟᱵ ᱦᱚᱪᱚ ᱠᱤᱫᱤᱧ ᱛᱮ᱾ ᱦᱳᱭ, ᱵᱟᱲᱟ, ᱵᱟᱲᱟ᱾ ᱦᱟᱯᱮ, ᱦᱟᱯᱮ, ᱢᱟᱫ, ᱢᱟᱫ ᱱᱟᱜ, ᱢᱟᱫ᱾ ᱰᱟᱹᱥ ᱜᱮ ᱦᱮᱡ ᱮᱱᱟ, ᱰᱟᱹᱥ ᱦᱮᱡ ᱮᱱᱟ᱾ ᱫᱮᱠᱷᱟᱣ ᱧᱚᱜ ᱢᱮ᱾ ᱦᱮᱸ᱾ ᱥᱟᱨᱜᱟ ᱜᱚᱡ ᱠᱚᱲᱟ᱾ ᱥᱟᱨᱜᱟ ᱢᱟᱱᱮ᱾ ᱢᱩᱞᱩ ᱜᱷᱩᱨᱟᱹᱜ ᱠᱟᱱᱟ ᱠᱚ᱾